ᱮᱭ, ᱟᱸᱡᱚᱢ ᱛᱟᱞᱟᱝ ᱢᱮᱥᱮ᱾ ᱪᱮᱫ ᱠᱟᱛᱷᱟ? ᱭᱟ, ᱦᱟᱱᱠᱤᱱ ᱪᱤᱞᱤ ᱪᱚᱝ ᱵᱟᱨᱭᱟ ᱦᱚᱲ ᱧᱮᱞ ᱧᱟᱢ ᱠᱟᱜ ᱠᱤᱱᱟᱹᱧ᱾ ᱵᱟᱨᱭᱟ ᱦᱚᱲ ᱫᱚ ᱵᱟᱝ, ᱦᱳᱭ᱾ ᱚᱸᱰᱮ ᱞᱟᱝ ᱡᱤᱢ ᱮᱜᱼᱟ ᱯᱨᱟ᱾ ᱦᱟᱯᱮ, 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 ᱟᱬᱜᱚᱱ ᱛᱟᱞᱟᱝ, ᱟᱬᱜᱚᱱ ᱛᱟᱞᱟᱝ, ᱟᱬᱜᱚᱱ ᱛᱟᱞᱟᱝ, ᱠᱚᱭᱚᱜ ᱢᱮᱥᱮ, ᱠᱚᱭᱚᱜ ᱢᱮᱥᱮ᱾ ᱚᱱᱛᱮ ᱠᱚᱭᱚᱜ ᱢᱮ, ᱦᱟᱯᱮ, ᱦᱟᱯᱮ, ᱡᱚᱥ, ᱡᱚᱥ, ᱡᱚᱥ᱾ ᱚᱱᱛᱮ ᱠᱚᱭᱚᱜ ᱢᱮ᱾ ᱮᱭ, ᱪᱮᱞᱮ? ᱠᱩᱲᱤᱭᱟ᱾ ᱦᱮᱸ? ᱠᱩᱲᱤᱭᱟ᱾ ᱠᱩᱲᱤ ᱥᱮ? ᱵᱟᱨᱭᱟ ᱠᱤᱱ ᱠᱩᱲᱤ᱾ ᱮᱭ, ᱟᱢ ᱢᱤᱫᱴᱟᱝ, ᱤᱧ ᱢᱤᱫᱴᱟᱝ᱾ ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱩᱭᱱᱟ᱾ ᱢᱤᱫᱴᱟᱝ ᱠᱟᱹᱢᱤ ᱦᱩᱭᱩᱜᱼᱟ᱾ ᱦᱮᱸ, ᱪᱚᱞᱚ, ᱞᱟᱝ ᱨᱚᱯᱚᱲ ᱠᱤᱱ᱾ ᱦᱟᱯᱮ, ᱠᱷᱟᱹᱞᱤ ᱪᱟᱞᱟᱜ ᱞᱟᱹᱜᱤᱫ ᱦᱚᱨᱚᱵᱚᱨᱚ ᱜᱚᱫᱚᱜ ᱠᱟᱱᱟ᱾ ᱟᱫᱚ? ᱤᱧ ᱢᱟᱲᱟᱝ ᱤᱧ ᱪᱟᱞᱟᱜᱼᱟ ᱥᱮ? ᱟᱢ ᱢᱟᱲᱟᱝ? ᱟᱫᱚ? ᱟᱢ ᱡᱟᱹᱥᱛᱤᱢ ᱵᱟᱲᱟᱭᱟ᱾ ᱮ, ᱡᱟᱹᱥᱛᱤ ᱵᱟᱲᱟᱭ ᱫᱚ ᱵᱟᱝ, ᱟᱢ ᱫᱚ ᱦᱟᱲᱟᱢ ᱦᱚᱲ ᱥᱟᱞᱟᱜ ᱨᱚᱯᱚᱲ ᱵᱟᱢ ᱵᱟᱲᱟᱭᱟ᱾ ᱚᱦᱚ᱾ ᱤᱧ ᱫᱚ ᱢᱟᱲᱟᱝ ᱩᱱᱤ ᱦᱟᱲᱟᱢᱤᱧ ᱯᱚᱴᱟᱣᱮᱭᱟ᱾ ᱚ, ᱩᱱᱤ ᱦᱟᱲᱟᱢ ᱢᱟᱲᱟᱝ ᱮᱢ ᱯᱚᱴᱟᱣᱮᱭᱟ, ᱤᱱᱟᱹ ᱛᱟᱭᱚᱢ ᱩᱱᱠᱤᱱ ᱠᱩᱲᱤ᱾ ᱦᱮᱸ? ᱠᱟᱛᱷᱟ ᱫᱚ ᱯᱚᱭᱮᱱᱴ ᱮᱢ ᱞᱟᱹᱭ ᱜᱮᱭᱟ ᱛᱚᱵᱮ᱾ ᱟᱪᱪᱷᱟ, ᱟᱢ ᱱᱚᱛᱮ ᱪᱟᱞᱟᱜ ᱢᱮ᱾ ᱤᱱᱟᱹ ᱯᱚᱨᱮ ᱤᱧ ᱫᱚ ᱢᱟᱲᱟᱝ ᱨᱤᱧ ᱜᱷᱮᱨᱟᱣ ᱠᱚᱣᱟ᱾ ᱢᱟᱲᱟᱝ ᱨᱮᱢ ᱜᱷᱮᱨᱟᱣ ᱠᱚᱣᱟ᱾ ᱴᱷᱤᱠ ᱜᱮᱭᱟ, ᱤᱧ ᱥᱚᱡᱷᱮᱧ ᱪᱟᱞᱟᱣ ᱞᱮᱱ ᱜᱮ᱾ ᱪᱟᱞᱟᱜ ᱠᱟᱹᱱᱟᱹᱧ? ᱴᱷᱤᱠ ᱜᱮᱭᱟ᱾ ᱱᱤᱛ ᱜᱮ? ᱫᱩ, ᱱᱚᱰᱮ ᱠᱷᱚᱱ ᱜᱮ᱾ ᱫᱩ ᱞᱚᱜᱚᱱ᱾ ᱛᱮᱦᱮᱧ ᱫᱚ ᱯᱩᱨᱟᱹ ᱜᱟᱱ ᱩᱛᱟᱹᱨ ᱟᱠᱟᱱᱟ᱾ ᱦᱟᱯᱮ, ᱤᱧ ᱫᱚ ᱦᱟᱱᱠᱟᱛᱮ ᱟᱹᱪᱩᱨ ᱠᱟᱛᱮ ᱢᱟᱲᱟᱝ ᱨᱤᱧ ᱜᱷᱮᱨᱟᱣ ᱠᱚᱣᱟ᱾ ᱜᱚᱢᱠᱮ, ᱱᱟᱥᱮ᱾ ᱱᱟᱥᱮ? ᱱᱟᱥᱮᱱᱟᱜ, ᱱᱟᱥᱮᱱᱟᱜ᱾ ᱱᱟᱥᱮᱱᱟᱜ ᱫᱚ ᱪᱮᱫ ᱜᱮ? ᱱᱟᱥᱮᱱᱟᱜ ᱢᱟᱱᱮ ᱫᱚ ᱱᱟᱥᱮᱱᱟᱜ ᱛᱤᱸᱜᱩ ᱧᱚᱜᱚᱜ ᱯᱮ᱾ ᱱᱟᱥᱮᱱᱟᱜ ᱞᱮ ᱛᱤᱸᱜᱩᱱᱟ? ᱦᱳᱭ, ᱦᱳᱭ᱾ ᱟᱫᱚ ᱟᱞᱮ ᱪᱮᱫ ᱫᱩᱲᱩᱵ ᱟᱠᱟᱱᱟᱞᱮ? ᱦᱳᱭ ᱛᱚ, ᱟᱯᱮ ᱢᱟᱯᱮ ᱛᱤᱸᱜᱩ ᱟᱠᱟᱱᱟ ᱵᱟᱝ? ᱟᱫᱚ ᱱᱟᱥᱮᱱᱟᱜ ᱠᱟᱹᱴᱤᱡ ᱪᱩᱞᱩᱝ, ᱱᱟᱥᱮᱱᱟᱜ, ᱵᱩᱡᱷᱟᱹᱣ ᱥᱮ᱾ ᱱᱟᱥᱮᱱᱟᱜ? ᱡᱟᱦᱟᱱᱟᱜ ᱢᱮᱱ ᱥᱟᱱᱟᱭᱮᱫ ᱢᱮ, ᱴᱷᱟᱹᱣᱠᱟᱹ ᱴᱷᱟᱹᱣᱠᱟᱹ ᱠᱟᱛᱷᱟ ᱵᱟᱢ ᱞᱟᱹᱭ᱾ ᱱᱚᱣᱟ ᱛᱟᱞᱟ ᱵᱤᱨ ᱨᱮ ᱥᱚᱲᱟ ᱵᱟᱨᱭᱟ ᱠᱩᱲᱤ ᱜᱤᱫᱽᱨᱟᱹᱧ ᱥᱩᱛᱩᱜ ᱟᱠᱟᱫ ᱠᱤᱱᱟ, ᱟᱨᱦᱚᱸ ᱱᱚᱣᱟ ᱛᱟᱞᱟ ᱵᱤᱨ ᱨᱮ ᱟᱢ ᱥᱚᱲᱟ ᱤᱱᱰᱤᱭᱟ ᱚᱠᱟ ᱠᱷᱚᱱᱮᱢ ᱦᱮᱡ ᱮᱱᱟ? ᱪᱮᱫ ᱠᱟᱛᱷᱟ ᱢᱟ ᱥᱟᱯᱷᱟ ᱥᱟᱹᱯᱷᱤ ᱞᱟᱹᱭ ᱢᱮ᱾ ᱦᱮᱸᱫᱟᱭᱟ? ᱦᱚᱯᱚᱱ ᱮᱨᱟ ᱛᱤᱠᱤᱱᱮᱢ ᱠᱚᱭᱚᱜᱮᱫ ᱠᱤᱱᱟ ᱪᱮᱫᱟᱜ? ᱤᱧ ᱵᱟᱢ ᱠᱚᱭᱚᱜ ᱤᱧ ᱠᱟᱱᱟ? ᱦᱮᱸ? ᱵᱟᱝ, ᱵᱟᱝ, ᱤᱧ ᱵᱟᱢ ᱠᱚᱭᱚᱜ ᱤᱧ ᱠᱟᱱᱟ? ᱪᱮᱫᱟᱜ ᱩᱱᱠᱤᱱᱮᱢ ᱠᱚᱭᱚᱜᱮᱫ ᱠᱤᱱᱟ? ᱦᱮᱛᱮ, ᱟᱢ ᱢᱟ ᱩᱱᱟᱹᱜ ᱧᱚᱞᱦᱟᱛ ᱞᱮᱠᱟᱢ ᱦᱮᱸᱫᱮ ᱜᱮᱭᱟ᱾ ᱦᱚᱯᱚᱱ ᱮᱨᱟᱢ ᱛᱟᱢ ᱫᱚ ᱪᱤᱠᱟᱛᱮ ᱩᱱᱟᱹᱜ ᱪᱮᱨᱦᱟ ᱫᱚᱠᱤᱱ ᱮᱥᱮᱞ ᱮᱱᱟ ᱢᱟᱥᱮ? ᱚᱱᱟ ᱫᱚ ᱡᱟᱦᱟᱸ ᱟᱠᱟᱱ ᱜᱮ ᱵᱩᱡᱷᱟᱹᱣ᱾ ᱱᱚᱛᱮ ᱨᱮ ᱚᱠᱟ ᱥᱮᱫ ᱨᱮ ᱪᱟᱭᱦᱟᱵᱰᱤ ᱢᱮᱱᱟᱜᱼᱟ, ᱠᱟᱹᱴᱤᱡ ᱮᱢ ᱞᱟᱹᱭᱟᱹᱧᱟ, ᱤᱧ ᱚᱸᱰᱮᱧ ᱪᱟᱞᱟᱣ ᱧᱚᱜᱚᱜᱼᱟ ᱦᱩᱱᱟᱹᱝᱚᱜ᱾ ᱚᱠᱟ ᱫᱚ ᱪᱟᱦᱟᱵᱰᱤ, ᱚᱠᱟ ᱫᱚ ᱵᱷᱟᱲᱚᱰᱤ, ᱚᱠᱟ ᱫᱚ ᱪᱟᱦᱟᱵᱰᱤ᱾ ᱤᱭᱟᱹ, ᱤᱧᱟᱹᱜ ᱫᱚ ᱪᱮᱫ ᱯᱷᱟᱴᱟᱣ ᱠᱟᱱ ᱛᱤᱧ? ᱤᱭᱟᱹ, ᱚᱱᱟ ᱴᱚᱞᱟ ᱟᱹᱛᱩ ᱧᱩᱛᱩᱢ ᱞᱟᱹᱭ ᱞᱟᱹᱜᱤᱫ ᱤᱧ ᱪᱮᱫ ᱴᱷᱤᱠᱟᱹᱧ ᱦᱟᱛᱟᱣ ᱠᱟᱜ? ᱡᱩᱫᱤ ᱚᱱᱟ ᱟᱹᱛᱩ ᱧᱩᱛᱩᱢᱤᱧ ᱞᱟᱹᱭᱟᱢᱟ, ᱛᱟᱦᱞᱮ 500 ᱴᱟᱠᱟ ᱤᱢᱟᱹᱧ ᱢᱮ᱾ 500 ᱴᱟᱠᱟ ᱤᱢᱟᱹᱧ ᱢᱮ, ᱞᱟᱹᱭᱟᱢᱟᱹᱧ ᱥᱚᱡᱷᱮᱢ ᱥᱚᱵᱚᱜ ᱥᱮᱱᱚᱜᱼᱟ᱾ 500 ᱴᱟᱠᱟᱢ ᱦᱟᱛᱟᱣᱟ? ᱦᱮᱸ? 500 ᱴᱟᱠᱟ ᱪᱮᱫ ᱤᱧ ᱮᱢᱟᱢᱟ? ᱞᱟᱹᱭ ᱜᱮ ᱵᱟᱢ ᱞᱟᱹᱭᱟᱹᱧ ᱠᱟᱱᱟ᱾ 500 ᱫᱮᱭᱟ ᱪᱮᱫ? 5 ᱴᱟᱠᱟ ᱦᱚᱸ ᱵᱟᱹᱧ ᱮᱢᱟᱢᱟ, ᱵᱩᱡᱷᱟᱹᱣ? 5 ᱴᱟᱠᱟ ᱦᱚᱸ ᱵᱟᱹᱧ ᱮᱢ ᱫᱟᱲᱮᱭᱟᱢᱟ ᱟᱢ ᱫᱚ᱾ ᱵᱟᱢ ᱤᱢᱟᱹᱧᱟ? ᱵᱟᱹᱧ ᱮᱢᱟᱢᱟ ᱟᱨ ᱤᱧ ᱫᱚ ᱵᱟᱢ ᱤᱢᱟᱹᱧᱟ? ᱵᱟᱝ, ᱵᱟᱝ, ᱵᱟᱢ ᱤᱢᱟᱹᱧᱟ᱾ ᱟᱢ ᱥᱚᱲᱟ ᱫᱚ ᱟᱹᱛᱩ ᱫᱚ ᱵᱟᱢ ᱠᱷᱚᱡᱚᱜ ᱠᱟᱱᱟ᱾ ᱟᱢ ᱫᱚᱢ ᱠᱷᱚᱡᱚᱜ ᱠᱟᱱᱟ ᱥᱚᱲᱟ ᱱᱩᱠᱤᱱ ᱨᱤᱱ ᱵᱟᱨᱭᱟ ᱦᱚᱯᱚᱱ ᱵᱟᱭᱟ᱾ ᱦᱮᱸ? ᱥᱚᱲᱟ ᱟᱢ ᱫᱚ ᱪᱟᱞᱟᱜ ᱢᱮ᱾ ᱟᱢ ᱠᱚᱫᱚ ᱪᱮᱫ ᱦᱚᱸ ᱵᱟᱹᱧ ᱵᱩᱡᱷᱤ᱾ ᱪᱚᱞᱚ, ᱪᱚᱞᱚ ᱢᱮᱛᱟ ᱵᱤᱱ ᱪᱤᱧ ᱛᱟᱲᱟᱢ᱾ ᱱᱩᱭ ᱠᱚᱲᱟ ᱴᱷᱮᱱ ᱠᱷᱟᱹᱞᱤ ᱠᱤᱱ ᱟᱹᱪᱩᱨ ᱵᱟᱲᱟᱭ ᱠᱟᱱᱟ᱾ ᱥᱚᱲᱟ ᱮᱸᱜᱟ ᱯᱨᱚᱛᱷᱚᱢ ᱜᱟᱹᱰᱤᱭᱟᱹ ᱢᱟᱹᱡᱩ ᱧᱮᱞᱛᱮᱢ ᱞᱟᱯᱟᱨ ᱞᱟᱯᱟᱨᱚᱜ ᱠᱟᱱᱟ᱾ ᱱᱩᱭ ᱥᱟᱲᱟ ᱴᱚᱭᱦᱟ ᱦᱟᱲᱟᱢ ᱵᱮᱰᱮᱭᱟᱭ ᱠᱚᱰᱟ ᱠᱟᱱᱟ᱾ ᱢᱚᱱᱮ ᱞᱮ ᱱᱩᱭ ᱴᱚᱭᱦᱟ ᱦᱟᱲᱟᱢ ᱯᱚᱴᱟᱣ ᱠᱟᱛᱮ ᱦᱚᱯᱚᱱ ᱮᱨᱟᱧ ᱯᱚᱴᱟᱣ ᱠᱤᱱᱟ ᱢᱮᱱᱛᱮ, ᱢᱮᱱᱠᱷᱟᱱ ᱚᱱᱟ ᱦᱚᱸ ᱵᱟᱭ ᱜᱟᱱ ᱞᱮᱱᱟ᱾ ᱱᱩᱭ ᱴᱚᱭᱦᱟ ᱦᱟᱲᱟᱢ ᱫᱚ ᱟᱨ ᱢᱤᱫ ᱫᱤᱱ ᱨᱮᱦᱚᱸᱧ ᱧᱮᱞ ᱧᱚᱜᱮ ᱜᱮᱭᱟ᱾ ᱦᱮᱭ, ᱦᱮᱭ, ᱦᱤᱡᱩᱜ ᱯᱮ, ᱦᱤᱡᱩᱜ ᱯᱮ, ᱪᱟᱵᱤ ᱠᱚ ᱟᱹᱜᱩᱭᱟ᱾ ᱧᱮᱞᱮ ᱢᱮ, ᱤᱭᱟᱹ ᱦᱚᱲᱟᱧ ᱠᱟᱹᱢᱤ᱾ ᱪᱚᱞᱚ᱾ ᱦᱮᱸ᱾ ᱢᱟᱥᱮ, ᱤᱭᱟᱹ, ᱩᱱᱤ ᱠᱚᱲᱟ ᱪᱮᱛᱟᱱ ᱨᱮᱫᱚ ᱪᱮᱫ ᱫᱚᱵᱤᱱ ᱩᱱᱟᱹᱜ ᱢᱟᱥᱮ ᱨᱟᱹᱜᱤ ᱛᱚ ᱟᱠᱟᱫᱤᱧ, ᱧᱮᱞᱟᱵᱤᱱ ᱱᱚᱣᱟ ᱴᱷᱮᱸᱜᱟ᱾ ᱥᱚᱲᱟ ᱱᱚᱝᱠᱟᱧ ᱯᱟᱦᱟᱨ ᱵᱤᱱᱟ ᱛᱚ, ᱥᱚᱲᱟ ᱫᱚᱠᱟᱱ ᱚᱲᱟᱜ ᱠᱚᱧ ᱯᱟᱦᱟᱨ ᱡᱷᱤᱡ ᱛᱟᱵᱤᱱᱟ, ᱪᱮᱫ ᱞᱮᱠᱟ ᱵᱤᱱ ᱵᱩᱡᱷᱟᱹᱣᱟ? ᱠᱷᱟᱹᱞᱤ ᱠᱚᱲᱟ ᱧᱮᱞ ᱛᱮᱵᱤᱱ ᱟᱹᱪᱩᱨᱚᱜ᱾ ᱪᱚᱞᱚ, ᱪᱚᱞᱚ ᱛᱟᱲᱟᱢ, ᱱᱚᱣᱟ ᱵᱩᱨᱩ ᱦᱚᱨ ᱛᱮ ᱫᱮᱞᱟᱝ ᱛᱟᱲᱟᱢ ᱞᱮᱵᱤᱱ ᱥᱮ᱾ ᱪᱚᱞᱚ, ᱠᱷᱟᱹᱞᱤ ᱩᱫᱽᱜᱟᱹᱨ ᱛᱮᱢᱟᱧ ᱡᱷᱟᱜ ᱡᱷᱟᱜ ᱪᱟᱵᱟᱭᱮᱱ, ᱩᱱᱠᱤᱱ ᱠᱚᱲᱟ ᱧᱮᱞ ᱛᱮᱠᱤᱱ ᱵᱟᱞ ᱵᱟᱞᱟᱣ ᱪᱟᱵᱟᱭᱮᱱᱟ᱾ ᱦᱟᱭ, ᱦᱟᱭ, ᱦᱟᱭ᱾ ᱮ, ᱵᱩᱡᱷᱟᱹᱣ? ᱟᱸᱡᱚᱢ ᱢᱮ᱾ ᱩᱛᱤ ᱥᱩᱛᱤ ᱥᱤᱛᱩᱝ ᱠᱟᱱᱟ, ᱵᱩᱡᱷᱟᱹᱣᱮᱫ ᱵᱤᱱ? ᱦᱳᱭ᱾ ᱟᱫᱚ ᱚᱱᱮ ᱚᱱᱟ ᱚᱲᱟᱜ ᱨᱮ ᱠᱟᱹᱴᱤᱡ ᱵᱚ ᱡᱤᱨᱟᱹᱣ ᱧᱚᱜᱚᱜᱼᱟ᱾ ᱦᱮᱸ? ᱪᱚᱞᱚ, ᱚᱸᱰᱮ ᱵᱚ ᱫᱩᱲᱩᱵ ᱡᱤᱨᱟᱹᱣ ᱧᱚᱜ ᱞᱮᱱ ᱜᱮ, ᱪᱚᱞᱚ᱾ ᱵᱟᱯᱨᱮ, ᱥᱤᱛᱩᱝ ᱨᱮ ᱥᱤᱛᱩᱝ, ᱦᱟᱭ, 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 ᱦᱟᱭ᱾ ᱪᱮᱫ ᱥᱤᱛᱩᱝ ᱨᱮ? ᱮ ᱦᱮ, ᱮ ᱵᱤᱴᱤ, ᱦᱮᱸ᱾ ᱚᱸᱰᱮ ᱠᱟᱹᱴᱤᱡ ᱫᱩᱲᱩᱵ ᱧᱚᱜ ᱦᱟᱛᱟᱲ ᱵᱤᱱ, ᱦᱳᱭ᱾ ᱦᱳᱭ᱾ ᱤᱭᱟᱹ, ᱤᱧ ᱠᱟᱹᱴᱤᱡ ᱵᱟᱦᱨᱮ ᱠᱟᱹᱢᱤ ᱠᱟᱹᱴᱤᱡ ᱪᱷᱤᱸᱰᱟᱹᱣ ᱧᱚᱜᱟ, ᱟᱫᱚ ᱵᱚ ᱪᱟᱞᱟᱜᱼᱟ, ᱦᱮᱸ? ᱦᱳᱭ, ᱦᱮᱸ, ᱴᱷᱤᱠ ᱜᱮᱭᱟ, ᱢᱟ᱾ ᱵᱟᱯᱨᱮ, ᱱᱚᱛᱮ ᱨᱟᱪᱟ ᱡᱚᱝ, ᱴᱟᱺᱰᱤ ᱡᱚᱝ, ᱢᱤᱫ ᱫᱷᱟᱣ ᱨᱮ ᱵᱟᱱᱟᱨ ᱚᱠᱟᱢ ᱥᱟᱦᱟᱣᱟ? No, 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 no. ᱵᱟᱢ ᱴᱷᱤᱠᱟᱹᱭᱟ? ᱭᱟ, ᱱᱚᱰᱮ ᱪᱮᱫ ᱤᱧ ᱪᱤᱠᱟᱹᱭ ᱛᱟᱦᱮᱸᱫ ᱵᱟᱢ ᱴᱷᱤᱠᱟᱹᱭᱟ, ᱟᱢ ᱚᱠᱟ ᱛᱮᱢ ᱦᱮᱡ ᱮᱱᱟ? ᱤᱧᱟᱹᱜ ᱦᱚᱸ ᱟᱹᱰᱤ ᱢᱟᱨᱟᱝ ᱞᱟᱹᱠᱛᱤ ᱦᱮᱱᱟᱜ ᱥᱮ, ᱚᱱᱟ ᱠᱷᱟᱹᱛᱤᱨ ᱤᱧ ᱦᱮᱡ ᱮᱱᱟ᱾ ᱞᱟᱹᱠᱛᱤ? ᱦᱳᱭ᱾ ᱢᱟᱥᱮ, ᱢᱟᱥᱮ ᱞᱟᱹᱭ ᱢᱮ᱾ ᱞᱟᱹᱠᱛᱤ ᱢᱮᱱᱫᱚ ᱨᱚᱯᱚᱲ ᱜᱮ ᱠᱟᱹᱴᱤᱡ ᱢᱮᱱᱟᱜᱼᱟ, ᱤᱱᱟᱹ 2-3 ᱢᱤᱱᱤᱴ ᱚᱠᱛᱚ ᱧᱟᱢᱚᱜᱼᱟ, ᱤᱧᱤᱧ ᱞᱟᱹᱭ ᱠᱮᱭᱟ ᱤᱧᱟᱹᱜ ᱠᱟᱛᱷᱟ᱾ ᱟᱪᱪᱷᱟ ᱵᱟᱹᱵᱩ, ᱦᱮᱸ᱾ ᱦᱟᱯᱮ, ᱟᱢ ᱚᱱᱛᱮ ᱨᱮ ᱛᱟᱦᱮᱸ ᱦᱟᱛᱟᱲ ᱢᱮ, ᱟᱹᱰᱤ ᱡᱳᱨ ᱥᱤᱨᱤᱭᱟᱥ᱾ ᱟᱪᱪᱷᱟ᱾ ᱤᱧᱟᱹᱜ ᱠᱟᱹᱢᱤ ᱪᱷᱤᱸᱰᱟᱹᱣ ᱦᱚᱪᱚᱧ ᱢᱮ, ᱟᱫᱚ ᱱᱟᱦᱟᱜ ᱜᱟᱞᱢᱟᱨᱟᱣ ᱞᱟᱝ ᱮᱛᱚᱦᱚᱵᱟ᱾ ᱚ, ᱱᱚᱰᱮ ᱫᱚ ᱪᱚᱰᱚᱨᱮᱫ ᱛᱟᱦᱮᱸᱫ? ᱦᱳᱭ, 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 ᱪᱩᱰᱩ᱾ ᱦᱳᱭ᱾ ᱟᱢ ᱚᱱᱛᱮ ᱨᱮ ᱛᱟᱦᱮᱸ ᱦᱟᱛᱟᱲ ᱢᱮ᱾ ᱵᱚᱸᱜᱟ ᱵᱩᱨᱩ ᱠᱟᱹᱢᱤ ᱢᱟ ᱪᱷᱤᱸᱰᱟᱹᱣ ᱢᱮ᱾ ᱵᱚᱸᱜᱟ ᱵᱩᱨᱩ ᱠᱟᱹᱢᱤ ᱪᱟᱵᱟᱭᱟ, ᱟᱫᱚ ᱞᱟᱝ ᱨᱚᱯᱚᱲᱟ ᱱᱟᱦᱟᱜ᱾ ᱵᱩᱡᱷᱟᱹᱣ, ᱵᱚᱸᱜᱟ ᱵᱩᱨᱩ ᱟᱹᱰᱤ ᱠᱚ ᱠᱮᱴᱮᱡ ᱛᱤᱧᱟ᱾ ᱦᱳᱭ, ᱦᱳᱭ᱾ ᱦᱳᱭ, ᱢᱟ, ᱢᱟ ᱪᱟᱞᱟᱜ ᱢᱮ᱾ ᱥᱚᱲᱟ ᱟᱯᱱᱟᱨ ᱥᱟᱹᱨᱫᱤ ᱵᱮᱲᱟ ᱨᱮᱜᱮ ᱠᱚ ᱰᱤᱥᱴᱟᱵ ᱢᱮ᱾ ᱦᱟᱯᱮᱧ ᱪᱷᱤᱸᱰᱟᱹᱣ ᱞᱮᱜᱮ᱾ Oh no! ᱵᱤᱴᱤ, ᱟᱹᱵᱤᱱ ᱫᱚ ᱱᱚᱰᱮ ᱵᱤᱱ ᱫᱩᱲᱩᱵ ᱟᱠᱟᱱᱟ ᱵᱟ? ᱟᱫᱚ ᱟᱹᱞᱤᱧ ᱮᱢ ᱯᱟᱸᱡᱟ ᱵᱟᱲᱟᱭᱮᱫ ᱞᱤᱧᱟ ᱥᱮ ᱪᱮᱫ? ᱯᱟᱸᱡᱟ ᱵᱟᱲᱟ ᱢᱮᱱ ᱫᱚ ᱟᱹᱰᱤ ᱥᱟᱺᱜᱤᱧ ᱠᱷᱚᱱᱤᱧ ᱧᱮᱞ ᱧᱟᱢ ᱞᱮᱫ ᱵᱤᱱᱟ᱾ ᱴᱟᱴᱠᱟ ᱜᱮᱵᱤᱱ ᱪᱷᱟᱱ ᱮᱱᱟ᱾ ᱟᱨᱦᱚᱸ ᱱᱚᱰᱮᱧ ᱧᱮᱞ ᱧᱟᱢ ᱠᱮᱫ ᱵᱤᱱᱟ᱾ ᱟᱫᱚ ᱚᱱᱛᱮ ᱨᱤᱧ ᱯᱟᱱᱛᱮᱭᱮᱫ ᱵᱤᱱ ᱛᱟᱦᱮᱸᱫ, ᱵᱟᱹᱧ ᱧᱟᱢ ᱞᱮᱫ ᱵᱤᱱᱟ᱾ ᱟᱫᱚ ᱠᱟᱛᱷᱟ ᱫᱚ ᱛᱟᱦᱮᱸ ᱠᱟᱱᱟ, ᱚᱠᱟ ᱥᱮᱱ ᱵᱤᱱ ᱥᱮᱱᱚᱜ ᱠᱟᱱ? ᱟᱹᱞᱤᱧ ᱫᱚ ᱦᱟᱱᱛᱮ ᱜᱮᱞᱤᱧ ᱪᱟᱞᱟᱜ ᱠᱟᱱᱟ᱾ ᱦᱟᱱᱛᱮ? ᱦᱳᱭ᱾ ᱦᱟᱱᱮ ᱦᱟᱱᱛᱮ, ᱦᱟᱱᱮ ᱦᱟᱱᱛᱮ? ᱦᱳᱭ, ᱦᱟᱱᱮ ᱦᱟᱱᱛᱮ ᱞᱤᱧ ᱪᱟᱞᱟᱜ ᱠᱟᱱᱟ᱾ ᱢᱟᱲᱟᱝ ᱥᱮᱫ᱾ ᱚ, ᱟᱫᱚ ᱤᱧᱤᱧ ᱤᱫᱤ ᱛᱟᱨᱟ ᱠᱮᱵᱤᱱᱟ, ᱢᱚᱴᱚᱨ ᱥᱟᱭᱠᱮᱞ ᱦᱮᱱᱟᱜ ᱛᱤᱧᱟ᱾ ᱵᱟᱝ, ᱵᱟᱝ, ᱟᱹᱞᱤᱧ ᱫᱚ ᱟᱢ ᱥᱟᱞᱟᱜ ᱫᱚ ᱵᱟᱹᱞᱤᱧ ᱪᱟᱞᱟᱜᱼᱟ᱾ ᱟᱹᱞᱤᱧ ᱫᱚ ᱤᱧ ᱵᱟᱵᱟ ᱢᱮᱱᱟᱭ ᱛᱟᱹᱞᱤᱧᱟ, ᱟᱹᱰᱤ ᱰᱮᱧᱡᱟᱨ ᱵᱟᱵᱟ ᱠᱟᱱ ᱛᱟᱹᱞᱤᱧᱟ᱾ ᱦᱳᱭ᱾ ᱵᱟᱵᱟ ᱠᱩᱞᱤᱭᱮᱢ ᱟᱨ ᱱᱟᱦᱟᱜ ᱫᱩᱞ ᱤᱫᱤ᱾ ᱟᱪᱪᱷᱟ ᱵᱤᱴᱤ, ᱟᱹᱵᱤᱱ ᱫᱚ ᱚᱠᱟ ᱟᱹᱛᱩ ᱛᱮ ᱟᱯᱮ ᱫᱚ? ᱟᱞᱮ ᱟᱹᱛᱩ? ᱦᱳᱭ᱾ ᱟᱞᱮ ᱫᱚ ᱚᱥᱛᱚᱯᱩᱨᱟ ᱟᱹᱛᱩ᱾ ᱟᱯᱮ ᱫᱚ ᱟᱥᱛᱮᱯᱩᱨᱟ? ᱟᱥᱛᱮᱯᱩᱨᱟ ᱫᱚ ᱵᱟᱝᱟ, ᱚᱥᱛᱚᱯᱩᱨᱟ᱾ ᱚᱦᱚ, ᱚᱥᱛᱚᱯᱩᱨᱟ, ᱤᱧ ᱞᱟᱹᱭ ᱟᱥᱛᱮᱯᱩᱨᱟ᱾ ᱟᱯᱮ, ᱱᱩᱠᱤᱱ ᱫᱚ, ᱟᱯᱮ ᱫᱚ? ᱟᱞᱮ ᱫᱚ ᱢᱤᱫᱴᱟᱝ ᱚᱲᱟᱜ ᱨᱮᱱ ᱵᱚᱭᱦᱟ ᱠᱩᱲᱤ ᱠᱟᱱᱟᱞᱤᱧ᱾ ᱚᱦᱚ᱾ ᱦᱳᱭ᱾ ᱚᱦᱚ, ᱢᱤᱫᱴᱟᱝ ᱚᱲᱟᱜ ᱨᱮᱱ ᱵᱚᱭᱦᱟ ᱠᱩᱲᱤ᱾ ᱛᱚᱵᱮ ᱢᱟ ᱟᱹᱛᱩ ᱥᱚᱢᱟᱱ ᱜᱮ, ᱤᱱᱟᱹ ᱜᱮ ᱵᱟᱥᱮ? ᱟᱹᱛᱩ ᱥᱚᱢᱟᱱ ᱫᱚ ᱪᱮᱫ? ᱚᱲᱟᱜ ᱥᱚᱢᱟᱱ ᱜᱮ ᱛᱟᱞᱮᱭᱟ᱾ ᱚᱲᱟᱜ ᱥᱚᱢᱟᱱ, ᱢᱤᱫᱴᱟᱝ ᱚᱲᱟᱜ ᱠᱟᱛᱷᱟ᱾ ᱦᱳᱭ᱾ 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 ᱟᱫᱚᱧ ᱢᱚᱱᱮᱭᱮᱫ ᱛᱟᱦᱮᱸᱫ ᱤᱧ ᱦᱚᱸ ᱚᱱᱮ ᱚᱱᱛᱮᱧ ᱪᱟᱞᱟᱣ ᱠᱚᱜᱼᱟ, ᱤᱫᱤ ᱛᱚᱨᱟ ᱠᱮᱵᱤᱱᱟᱹᱧ ᱦᱩᱱᱟᱹᱝ, ᱵᱟᱹᱵᱤᱱ ᱥᱮᱱᱚᱜᱼᱟ? ᱵᱟᱝᱟ, ᱟᱹᱞᱤᱧ ᱫᱚ ᱤᱧ ᱵᱟᱵᱟ ᱢᱮᱱᱟᱭ ᱛᱟᱹᱞᱤᱧᱟ, ᱩᱱᱤ ᱥᱟᱞᱟᱜ ᱞᱤᱧ ᱪᱟᱞᱟᱜᱼᱟ᱾ ᱩᱱᱤ ᱥᱟᱞᱟᱜ ᱜᱮ ᱵᱟᱝ? ᱦᱳᱭ᱾ ᱚᱠᱟᱭᱮᱱ ᱛᱮ ᱟᱹᱵᱤᱱᱤᱡ ᱵᱟᱵᱟ ᱫᱚ? ᱦᱮᱸ? ᱚᱱᱮ ᱚᱱᱛᱮ ᱪᱟᱞᱟᱣ ᱠᱟᱱᱟᱭ᱾ ᱚᱱᱮ ᱚᱱᱛᱮ? ᱦᱳᱭ᱾ ᱛᱮᱦᱮᱧ ᱫᱚ ᱵᱟᱭ ᱦᱤᱡᱩᱜᱼᱟᱭ ᱵᱟᱝ? ᱪᱮᱫᱟᱜ ᱵᱟᱭ ᱦᱤᱡᱩᱜᱼᱟ? ᱦᱤᱡᱩᱜ ᱠᱟᱱᱟᱭ ᱥᱮ᱾ ᱛᱮᱦᱮᱧ ᱜᱮ? ᱛᱮᱦᱮᱧ ᱜᱮ ᱦᱟᱱᱛᱮ ᱪᱟᱞᱟᱣ ᱟᱠᱟᱱ ᱫᱚᱭ᱾ ᱱᱤᱛᱚᱜ ᱦᱤᱡᱩᱜ ᱠᱟᱱᱟ ᱯᱟᱞᱮ᱾ ᱱᱤᱛᱚᱜ ᱜᱮ? ᱦᱳᱭ᱾ ᱤᱭᱟᱹ, ᱱᱩᱭ ᱦᱚᱲᱢᱚ ᱥᱮᱬᱟ ᱱᱚᱰᱮ ᱛᱟᱦᱮᱱᱤᱧ ᱢᱮᱛᱟᱫᱮᱭᱟ᱾ ᱤᱭᱟᱹᱧ ᱢᱮᱛᱟ ᱦᱟᱫᱮᱭᱟ, ᱵᱚᱸᱜᱟ ᱵᱩᱨᱩ ᱠᱟᱹᱢᱤ ᱠᱚᱧ ᱪᱷᱤᱸᱰᱟᱹᱣ ᱞᱮᱠᱷᱟᱱ ᱟᱢ ᱨᱚᱯᱚᱲᱟ, ᱢᱮᱱᱠᱷᱟᱱ ᱵᱟᱹᱱᱩᱭᱟ, ᱚᱠᱟ ᱥᱮᱱᱮ ᱪᱟᱞᱟᱣ ᱮᱱᱟ? ᱱᱩᱭ? Oh no! ᱦᱮᱭ, ᱥᱚᱲᱟᱧ ᱠᱟᱢ, ᱱᱩᱭ ᱛᱟᱦᱞᱮ ᱢᱤᱫᱴᱟᱝ ᱯᱞᱟᱱ ᱮ ᱪᱟᱹᱞᱩ ᱟᱠᱟᱫ᱾ ᱵᱟᱝ, ᱵᱟᱝ, ᱵᱟᱢ ᱴᱷᱤᱠᱟᱹ ᱟᱠᱟᱫᱤᱧᱟ ᱵᱟᱹᱵᱩ᱾ ᱥᱚᱲᱟ ᱦᱟᱨᱛᱟ ᱢᱟᱹᱞᱤ ᱠᱟᱛᱮ ᱩᱱᱟᱹᱜ ᱚᱯᱚᱢᱟᱱ, ᱢᱚᱴᱷᱮ ᱵᱟᱹᱧ ᱥᱟᱦᱟᱣᱟ᱾ ᱮᱢᱟᱢ ᱠᱟᱱᱟ ᱞᱟᱝ᱾ ᱟᱢ ᱵᱟᱵᱟ ᱫᱚ ᱵᱟᱭ ᱦᱤᱡᱩᱜᱼᱟᱭ, ᱯᱟᱞᱮᱧ ᱤᱫᱤ ᱛᱟᱨᱟ ᱵᱤᱱᱟ᱾ ᱪᱚᱞᱚ ᱥᱮ ᱢᱚᱴᱚᱨ ᱥᱟᱭᱠᱮᱞ ᱛᱮ᱾ ᱮᱭ ᱪᱚ ᱥᱚᱲᱟ ᱛᱟᱨᱟ ᱢᱟᱨᱮ᱾ ᱮᱭ, ᱡᱮ ᱟᱢ ᱢᱟ ᱦᱟᱸᱰᱮᱢ ᱢᱮᱛᱟ ᱦᱟᱫᱤᱧᱟ, ᱜᱚᱢᱠᱮ, ᱱᱟᱥᱮᱱᱟᱜ ᱨᱚᱯᱚᱲ ᱢᱮᱱᱟᱜᱼᱟ᱾ ᱢᱮᱱᱠᱷᱟᱱ ᱤᱧᱟᱹᱜ ᱵᱚᱸᱜᱟ ᱵᱩᱨᱩ ᱠᱟᱹᱢᱤ ᱛᱟᱦᱮᱸ ᱠᱟᱱᱟ᱾ ᱢᱮᱛᱟᱫ ᱢᱤᱭᱟᱹᱧ ᱚᱱᱛᱮ ᱨᱮ ᱛᱟᱦᱮᱸ ᱦᱟᱛᱟᱲᱚᱜ ᱢᱮ᱾ ᱢᱮᱱᱠᱷᱟᱱ ᱵᱚᱸᱜᱟ ᱵᱩᱨᱩ ᱪᱷᱤᱰᱟᱹᱣ ᱛᱮᱜᱮ ᱟᱢ ᱫᱚᱢ ᱪᱷᱟᱱ ᱮᱱᱟ᱾ ᱪᱮᱲᱟ ᱨᱚᱯᱚᱲᱟᱹᱧ ᱛᱮᱜᱮ ᱴᱷᱮᱱ ᱪᱮᱠᱟᱢ ᱤᱛᱩᱧ ᱵᱤᱛᱩᱧ ᱵᱟᱲᱟᱭ ᱠᱮᱫᱟ? ᱚ, ᱱᱩᱠᱤᱱ ᱫᱚ ᱟᱹᱵᱤᱱ ᱨᱮᱱ ᱦᱚᱯᱚᱱ ᱮᱨᱟ? ᱵᱟᱝᱠᱷᱟᱱ ᱫᱚ ᱪᱮᱫ ᱮᱢ ᱢᱮᱛᱟ ᱠᱤᱱ ᱠᱟᱱᱟ ᱛᱟᱨᱟ ᱢᱟᱨᱟ? ᱵᱟᱝᱟ, ᱠᱟᱛᱷᱟ ᱦᱩᱭᱩᱜ ᱠᱟᱱᱟ, ᱟᱫᱚ ᱟᱹᱵᱤᱱ ᱢᱟ ᱚᱠᱛᱚ ᱵᱟᱹᱵᱤᱱ ᱮᱢ ᱞᱮᱜᱼᱟ᱾ ᱦᱮᱸ᱾ ᱚᱱᱟ ᱠᱷᱟᱹᱛᱤᱨ ᱟᱫᱚ ᱱᱩᱠᱤᱱ ᱠᱩᱞᱤᱭᱮᱫ ᱠᱤᱱ ᱛᱟᱦᱮᱸᱫ ᱟᱹᱛᱩ ᱧᱩᱛᱩᱢ ᱠᱚᱜᱮ᱾ ᱦᱮᱸ, ᱤᱧ ᱠᱩᱞᱤᱧ ᱢᱮ᱾ ᱦᱮᱸ? ᱤᱧ ᱠᱩᱞᱤᱧ ᱢᱮ᱾ ᱟᱨ ᱵᱟᱠᱷᱟᱱ ᱱᱚᱝᱠᱟᱱᱟᱜ ᱯᱟᱦᱟᱨ ᱢᱤᱧ ᱢᱮᱛᱟᱢ ᱠᱟᱱᱟ᱾ ᱵᱟᱝᱟ, ᱵᱟᱝᱟ᱾ ᱦᱮᱸ? ᱯᱟᱦᱟᱨ ᱠᱚᱫᱚ ᱵᱟᱝᱟ᱾ ᱟᱹᱛᱩ ᱜᱤᱧ ᱞᱟᱹᱭᱮᱫ ᱛᱟᱦᱮᱸᱫᱼᱟ, ᱟᱹᱛᱩ ᱫᱚ ᱛᱟᱯᱮ ᱚᱠᱟᱨᱮ? ᱟᱞᱮ? ᱦᱳᱭ᱾ ᱟᱞᱮ ᱟᱹᱛᱩ? ᱦᱳᱭ᱾ ᱟᱞᱮ ᱚᱥᱛᱚᱯᱩᱨ ᱨᱮ᱾ ᱚᱥᱛᱚᱯᱩᱨ ᱨᱮ? ᱦᱮᱸ? ᱢᱮᱱᱠᱷᱟᱱ ᱤᱧ ᱫᱚ ᱟᱥᱛᱮᱯᱩᱨ ᱥᱮ ᱚᱥᱛᱚᱯᱩᱨ? ᱟᱥᱛᱮᱯᱩᱨᱟ᱾ ᱦᱮᱸ? ᱤᱭᱟᱹ, ᱟᱥᱛᱮᱯᱩᱨᱟ ᱠᱚᱫᱚ ᱵᱟᱝᱟ, ᱚᱥᱛᱚᱯᱩᱨ ᱨᱮ᱾ ᱚ ᱦᱚᱸ᱾ ᱦᱮᱸ, ᱵᱩᱡᱷᱟᱹᱣ᱾ ᱟᱞᱮ ᱫᱚ ᱱᱤᱛᱚᱜ ᱱᱟᱹᱭᱦᱟᱹᱨ ᱞᱮ ᱪᱟᱞᱟᱜ, ᱤᱧᱟᱹᱜ ᱱᱟᱹᱭᱦᱟᱹᱨ᱾ ᱚ ᱦᱚᱸ᱾ ᱢᱟᱱᱮ ᱟᱹᱠᱤᱱᱟᱜ ᱢᱟᱢᱚ ᱚᱲᱟᱜ᱾ ᱦᱚᱸ, ᱱᱩᱠᱤᱱᱟᱜ ᱢᱟᱢᱚ ᱚᱲᱟᱜ᱾ ᱦᱳᱭ᱾ ᱦᱮᱸ, ᱦᱮᱸ᱾ ᱦᱮᱸ᱾ ᱚᱸᱰᱮ ᱞᱮ ᱵᱷᱟᱸᱰᱟᱱᱚᱜ ᱠᱟᱱᱟ ᱥᱮ, ᱚ ᱦᱚᱸ᱾ ᱢᱟᱱᱮ ᱵᱷᱟᱸᱰᱟᱱᱚᱜ ᱠᱟᱱᱟ, ᱦᱮᱸ᱾ ᱚᱸᱰᱮ ᱞᱮ ᱪᱟᱞᱟᱜ ᱠᱟᱱᱟ᱾ ᱦᱮᱸ᱾ ᱢᱮᱱᱠᱷᱟᱱ ᱟᱢ ᱚᱠᱟ ᱛᱮᱭᱟ ᱱᱚᱰᱮᱢ? ᱤᱧ ᱫᱚ ᱱᱚᱛᱮ ᱜᱤᱧ ᱦᱮᱡ ᱞᱮᱱᱟ, ᱟᱫᱚ ᱢᱤᱫᱴᱟᱝ ᱟᱹᱛᱩ ᱜᱮ ᱤᱧ ᱦᱚᱧ ᱪᱟᱞᱟᱣ ᱠᱚᱜᱼᱟ ᱚᱱᱛᱮ ᱜᱮ, ᱟᱫᱚ ᱵᱟᱹᱧ ᱧᱟᱢᱮᱫ ᱛᱟᱦᱮᱸᱜᱼᱟ ᱥᱮ ᱦᱚᱨ ᱠᱚ᱾ ᱦᱚᱨ ᱵᱟᱢ ᱧᱟᱢ? ᱦᱳᱭ᱾ ᱦᱚᱨ ᱵᱟᱢ ᱧᱟᱢ? ᱵᱟᱝ᱾ ᱚᱠᱟᱨᱮᱢ ᱪᱟᱞᱟᱜ ᱢᱟᱥᱮ ᱞᱟᱹᱭ ᱢᱮ? ᱚᱱᱛᱮ ᱜᱮ, ᱟᱯᱮ ᱥᱮᱫ ᱜᱮ᱾ ᱟᱞᱮ ᱥᱮᱫ ᱜᱮ᱾ ᱦᱳᱭ᱾ ᱤᱭᱟᱹ, ᱱᱩᱭ ᱡᱟᱦᱟᱱᱟᱜ ᱚᱱᱠᱟ ᱩᱭᱦᱟᱹᱨ ᱵᱟᱹᱱᱩᱜ ᱛᱟᱭᱟ ᱛᱚ? ᱦᱚᱸ, ᱡᱟᱦᱟᱸ ᱠᱟᱱ ᱜᱮᱢ ᱢᱟᱲᱟᱝ ᱠᱩᱞᱤ ᱞᱮᱢ᱾ ᱟᱪᱪᱷᱟ ᱵᱟᱯᱚ, ᱦᱮᱸ᱾ ᱞᱟᱹᱭ ᱢᱮᱥᱮ ᱟᱢ ᱚᱠᱟᱨᱮᱢ ᱪᱟᱞᱟᱜᱼᱟ? ᱤᱧ? ᱦᱮᱸ? ᱤᱧᱤᱧ ᱪᱟᱞᱟᱣ ᱠᱚᱜᱼᱟ ᱦᱩᱱᱟᱹᱝ ᱟᱯᱮ ᱟᱹᱛᱩ ᱥᱩᱨ ᱜᱮ᱾ ᱟᱞᱮ ᱟᱹᱛᱩ ᱥᱩᱨ ᱜᱮ? ᱦᱳᱭ᱾ ᱤᱭᱟᱹ, ᱚᱱᱟ ᱟᱹᱛᱩ ᱧᱩᱛᱩᱢ ᱫᱚ ᱵᱟᱹᱱᱩᱜᱼᱟ? ᱟᱹᱛᱩ ᱧᱩᱛᱩᱢ ᱵᱟᱹᱧ ᱩᱭᱦᱟᱹᱨᱮᱜᱼᱟ᱾ ᱵᱟᱢ ᱩᱭᱦᱟᱹᱨ? ᱵᱟᱝᱟ, ᱵᱟᱝᱟ᱾ ᱵᱟᱝ, ᱵᱟᱝ, ᱪᱮᱫᱟᱜ ᱮᱢ ᱩᱭᱦᱟᱹᱨᱟ? ᱡᱷᱚᱲᱟ ᱱᱚᱸᱰᱮ ᱡᱷᱚᱲᱟ ᱮᱸᱜᱟᱛ ᱵᱚᱸᱜᱟ ᱠᱩᱲᱤ ᱞᱮᱠᱟᱱ ᱦᱚᱯᱚᱱ ᱮᱨᱟ ᱛᱤᱠᱤᱱ ᱠᱤᱱ ᱫᱩᱲᱩᱵ ᱟᱠᱟᱱ᱾ ᱦᱮᱸ᱾ ᱚᱱᱟ ᱛᱮᱜᱮ ᱟᱢ ᱫᱚ ᱟᱨᱦᱚᱸ ᱪᱮᱫ ᱪᱚᱢ ᱩᱭᱦᱟᱹᱨᱮᱜᱼᱟ? ᱟᱢ ᱡᱷᱚᱲᱟ ᱛᱚᱞᱟᱝ ᱮᱢᱟᱢ ᱵᱟᱝᱟ, ᱵᱟᱝ, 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 ᱦᱟᱯᱮ᱾ ᱵᱟᱝ, ᱥᱟᱹᱨᱤ ᱠᱟᱛᱷᱟᱧ ᱞᱟᱹᱭᱮᱜᱼᱟ᱾ ᱥᱟᱹᱨᱤ ᱠᱟᱛᱷᱟ᱾ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ᱾ ᱵᱟᱝ, ᱵᱟᱝ, ᱵᱟᱢ ᱩᱭᱦᱟᱹᱨᱮᱜᱼᱟ᱾ ᱟᱢ ᱥᱚᱲᱟ ᱫᱚ, ᱥᱟᱞᱟ ᱜᱟᱛᱮ, ᱱᱩᱭ ᱥᱚᱲᱟ ᱜᱟᱢ ᱱᱚᱰᱮ ᱛᱷᱚᱲᱟᱢ ᱪᱟᱹᱞᱩ ᱠᱟᱜ᱾ ᱮᱭᱟ, ᱦᱤᱡᱩᱜ ᱢᱮᱥᱮ, ᱛᱤᱱᱟᱹᱜ ᱜᱟᱢ ᱟᱹᱰᱤᱭᱟᱹ ᱠᱟᱱᱟᱢ᱾ ᱡᱩᱫᱤ ᱵᱟᱞᱟᱝ ᱛᱟᱞ ᱪᱟᱠᱟᱲᱤ ᱫᱤᱢ ᱢᱮ, ᱥᱚᱲᱟ ᱫᱚᱠᱟᱱ ᱚᱲᱟᱜ ᱠᱚᱞᱟᱝ ᱛᱟᱞ ᱡᱷᱤᱡ ᱛᱟᱢᱟ᱾ ᱮᱭᱟ, ᱦᱤᱡᱩᱜ ᱢᱮ, ᱛᱤᱱᱟᱹᱜ ᱨᱟᱹᱜᱤ ᱛᱟᱢ ᱢᱮᱱᱟᱜᱼᱟ᱾ ᱟᱢ ᱦᱟᱲᱟᱢ ᱫᱚ᱾ ᱮᱢᱟᱢ ᱨᱟᱹᱜᱤ ᱫᱚ ᱦᱟᱲᱟᱢ ᱫᱟᱹᱲ ᱵᱩᱡᱩᱨ ᱮᱱᱟ ᱢᱮᱱᱛᱮ᱾ ᱵᱟᱠᱷᱟᱱ ᱜᱮ ᱱᱚᱝᱠᱟᱱᱟᱜ ᱵᱟᱦᱟᱨ ᱜᱮ ᱢᱟ᱾ ᱥᱚᱲᱟ ᱜᱟᱢᱮᱢ ᱪᱟᱞᱟᱣ ᱮᱱᱟᱢ, ᱵᱚᱛᱚᱨ ᱛᱮᱢ ᱫᱟᱹᱲ ᱠᱟᱢ ᱵᱮᱥ ᱮᱱᱟᱢ᱾ ᱦᱟᱭ, ᱦᱟᱭ, ᱦᱟᱭ᱾ ᱟᱢ ᱵᱤᱴᱤ ᱭᱳ, ᱟᱢ ᱵᱟᱹᱵᱤᱱ ᱵᱟᱡᱟᱣ ᱟᱠᱟᱱᱟ ᱛᱚ? ᱮᱵᱟᱨ ᱱᱚᱝᱠᱟ ᱛᱮ ᱯᱟᱨᱚᱢ ᱮᱱᱟ, ᱟᱨ ᱠᱟᱹᱴᱤᱡ ᱠᱷᱟᱱ ᱚᱱᱟᱧ ᱵᱟᱡᱟᱣ ᱠᱚᱜᱼᱟ ᱦᱩᱱᱟᱹᱝ᱾ ᱱᱚᱝᱠᱟ ᱛᱮ ᱯᱟᱨᱚᱢ ᱮᱱᱟ? ᱦᱳᱭ᱾ ᱵᱟᱢ ᱵᱟᱡᱟᱣ ᱟᱠᱟᱱᱟ? ᱵᱟᱹᱧ ᱵᱟᱡᱟᱣ ᱟᱠᱟᱱᱟ᱾ ᱴᱷᱤᱠ ᱜᱮᱭᱟ᱾ ᱪᱚᱞᱚ, ᱱᱩᱠᱩ ᱥᱚᱲᱟ ᱠᱚᱲᱟ ᱫᱚ ᱱᱮᱛᱟᱨ ᱫᱚᱠᱚ ᱱᱚᱝᱠᱟᱱ ᱜᱮᱭᱟ᱾ ᱚᱠᱟᱨᱮ ᱠᱩᱲᱤ ᱚᱸᱰᱮ ᱜᱮ ᱦᱮᱨᱮᱞ᱾ ᱟᱵᱚ ᱫᱚ ᱵᱟᱝ, ᱟᱫᱚ ᱱᱚᱣᱟ ᱠᱚᱨᱮ ᱵᱟᱵᱚ ᱡᱤᱨᱟᱹᱜᱼᱟ, ᱫᱮᱞᱟ ᱢᱟᱢᱚ ᱚᱲᱟᱜ ᱵᱚ ᱩᱴᱷᱟᱹᱣ ᱞᱮᱱ᱾ ᱪᱚᱞᱚ, ᱟᱵᱚ ᱩᱴᱷᱟᱹᱣ ᱞᱮᱱ ᱜᱮ᱾ ᱥᱚᱲᱟ ᱯᱟᱞᱮ ᱟᱨᱦᱚᱸᱭ ᱦᱤᱡᱩᱜ ᱠᱟᱱ ᱜᱮᱭᱟ ᱪᱮ ᱪᱮᱫ? ᱵᱟᱝ, ᱯᱟᱦᱟᱨᱟ ᱠᱟᱫᱮᱭᱟᱹᱧ ᱵᱟᱨ ᱫᱷᱟᱣ ᱯᱟᱞᱮ᱾ ᱯᱮᱲᱟ ᱵᱩᱰᱷᱤ? ᱦᱮᱸ ᱛᱚ, ᱯᱮᱲᱟ ᱫᱟᱫᱟ, ᱪᱮᱫ ᱵᱤᱱ ᱦᱚᱦᱚ ᱠᱮᱜᱼᱟ? ᱟᱪᱪᱷᱟ, ᱟᱪᱪᱷᱟ, ᱟᱞᱮ ᱢᱟᱞᱮ ᱥᱮᱱᱚᱜ ᱠᱟᱱᱟ, ᱦᱮᱸ᱾ ᱦᱟᱱᱮ ᱡᱚᱝᱜᱚᱞ ᱠᱤᱥᱳᱨ ᱦᱟᱱᱟ ᱯᱟᱥᱴᱟ ᱢᱟᱨᱮ ᱫᱟᱜ᱾ ᱢᱮᱱᱠᱷᱟᱱ ᱚᱱᱟ ᱛᱤᱱᱟᱹᱜ ᱥᱟᱺᱜᱤᱧ ᱛᱟᱦᱮᱸ? ᱟᱨ ᱛᱤᱱᱟᱹᱜ ᱥᱟᱺᱜᱤᱧ, ᱚᱱᱮ ᱧᱮᱞᱚᱜ ᱠᱟᱱᱟ, ᱥᱮᱴᱮᱨ ᱜᱚᱫ ᱮᱱᱟ ᱦᱟᱸᱜ᱾ ᱥᱮᱴᱮᱨ ᱮᱱᱟᱞᱮ᱾ ᱟᱪᱪᱷᱟ, ᱵᱮᱲᱟ ᱵᱩᱰᱷᱤ, ᱟᱯᱮ ᱟᱹᱛᱩ ᱫᱚ ᱚᱠᱟᱨᱮ? ᱟᱞᱮ ᱟᱹᱛᱩ ᱫᱚ ᱚᱱᱮ ᱧᱮᱞᱚᱜ ᱠᱟᱱ ᱵᱩᱨᱩ ᱠᱚᱪᱟᱨᱮ᱾ ᱵᱩᱨᱩ ᱠᱚᱪᱟ? ᱦᱳᱭ᱾ ᱢᱮᱱᱠᱷᱟᱱ ᱱᱚᱣᱟ ᱴᱟᱺᱰᱤ ᱦᱚᱨ ᱛᱮᱫᱚ ᱚᱠᱟᱛᱮᱢ ᱚᱰᱚᱠ ᱦᱮᱡ ᱟᱠᱟᱱᱟ? ᱚᱱᱮ ᱚᱱᱛᱮᱧ ᱛᱟᱲᱟᱢ ᱟᱠᱟᱫ ᱛᱟᱦᱮᱸᱫᱚᱜᱼᱟ᱾ ᱚᱦᱚ, ᱱᱚᱛᱮᱢ ᱩᱰᱩᱠ ᱦᱤᱡᱩᱜ ᱠᱟᱱᱟ? ᱦᱳᱭ, ᱦᱳᱭ᱾ ᱟᱪᱪᱷᱟ, ᱵᱮᱲᱟ ᱵᱩᱰᱷᱤ, ᱟᱨ ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱵᱟᱵᱟ, ᱱᱚᱰᱮ ᱫᱚ ᱪᱮᱫ ᱮᱢ ᱪᱤᱠᱟᱹᱭᱟ? ᱥᱤᱛᱩᱝ ᱠᱟᱱᱟ, ᱪᱚᱞᱚ ᱵᱚ ᱪᱟᱞᱟᱜᱼᱟ᱾ ᱠᱚᱫᱚ ᱵᱟᱝ, ᱱᱚᱰᱮ ᱵᱚᱴᱚᱨ ᱵᱚᱴᱚᱨᱚᱜ ᱠᱟᱱᱟᱭ᱾ ᱚ ᱦᱚᱸ, ᱵᱩᱰᱤ, ᱱᱟᱹᱭ ᱵᱩᱰᱤ ᱥᱮ ᱯᱮᱲᱟ ᱵᱩᱰᱤ ᱥᱟᱞᱟᱜ ᱤᱧ ᱧᱟᱯᱟᱢ ᱮᱱᱟ ᱥᱮ, ᱢᱤᱫ ᱵᱟᱨ ᱯᱚᱫ ᱠᱟᱛᱷᱟ ᱠᱟᱹᱴᱤᱡ ᱤᱧ ᱨᱚᱯᱚᱲ ᱧᱚᱜᱚᱜ ᱠᱟᱱᱟ᱾ ᱯᱮᱲᱟ ᱵᱩᱰᱤ? ᱱᱩᱭ ᱢᱟ ᱵᱩᱰᱷᱤ ᱟᱭᱳ ᱞᱮᱠᱟ ᱧᱮᱞᱚᱜ ᱠᱟᱱᱟ᱾ ᱟᱨ ᱟᱢ ᱢᱟ ᱯᱮᱲᱟ ᱵᱩᱰᱤᱢ ᱢᱮᱱᱮᱜᱼᱟ᱾ ᱦᱟᱭ, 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 ᱦᱟᱭ᱾ ᱤᱭᱳ, ᱟᱹᱵᱤᱱ ᱞᱟᱹᱜᱤᱫ ᱫᱚ ᱱᱩᱭ ᱫᱚ ᱵᱩᱰᱷᱤ ᱟᱭᱳ᱾ ᱟᱨ ᱤᱧ ᱞᱟᱹᱜᱤᱫ ᱛᱮᱫᱚ ᱱᱩᱭ ᱫᱚ ᱯᱮᱲᱟ ᱵᱩᱰᱷᱤ᱾ ᱡᱟᱝ ᱛᱮᱫ ᱮᱢ ᱯᱮᱲᱟ ᱵᱩᱰᱷᱤ ᱠᱟᱱᱟ, ᱱᱩᱭ ᱫᱚ ᱵᱩᱰᱷᱤ ᱟᱭᱳ ᱠᱟᱱᱟ, ᱵᱟᱢ ᱫᱷᱚᱨᱟᱭ ᱠᱟᱱᱟ᱾ ᱟᱨ ᱪᱚᱞᱚ, ᱥᱤᱛᱩᱝ ᱠᱟᱱᱟ᱾ ᱟᱨ ᱟᱹᱞᱤᱧ ᱠᱚᱲᱟ ᱥᱟᱞᱟᱜ ᱨᱚᱯᱚᱲ ᱡᱚᱠᱷᱟ ᱢᱟ ᱫᱚᱢᱮᱢ ᱨᱚᱦᱮᱫ ᱠᱮᱫ ᱞᱤᱧᱟ᱾ ᱚᱠᱟ ᱫᱚᱠᱟᱱ ᱫᱩᱣᱟᱹᱨ ᱠᱚ ᱟᱢ ᱫᱟᱞ ᱡᱷᱤᱡᱟ ᱢᱮᱱᱛᱮᱢ ᱢᱮᱱ ᱠᱮᱜᱼᱟ᱾ ᱱᱤᱛᱚᱜ ᱡᱩᱫᱤ ᱟᱢᱟᱜ ᱞᱤᱧ ᱫᱟᱞ ᱵᱚᱱᱫ ᱠᱟᱜ ᱛᱟᱢᱟ, ᱛᱚ ᱥᱚᱫᱟ ᱠᱚ ᱪᱮᱫ ᱞᱮᱠᱟ ᱨᱮᱢ ᱟᱹᱠᱷᱨᱤᱧᱟ? ᱪᱟᱹᱵᱤ ᱠᱟᱹᱴᱷᱤ ᱦᱚᱸ ᱵᱟᱹᱞᱤᱧ ᱮᱢᱟᱢᱟ᱾ ᱦᱟᱭ, ᱦᱟᱭ, ᱦᱟᱭ᱾ ᱵᱩᱰᱷᱤ, ᱦᱟᱯᱮ ᱥᱮ ᱪᱟᱞᱟᱜ ᱵᱚ᱾ ᱠᱷᱟᱹᱞᱤ ᱢᱤᱫᱴᱟᱝ ᱥᱮᱨᱮᱧ ᱦᱚᱪᱚᱧ ᱢᱮ, ᱟᱫᱚ ᱵᱚ ᱪᱟᱞᱟᱜᱼᱟ᱾ ᱢᱤᱫᱴᱟᱝ, ᱠᱷᱟᱹᱞᱤ ᱢᱤᱫᱴᱟᱝ᱾ ᱢᱚᱬᱮ ᱵᱚᱛᱚᱞ ᱯᱟᱹᱣᱨᱟᱹ, ᱢᱤᱫ ᱯᱷᱩᱲᱩᱜ ᱜᱟᱱ ᱪᱟᱠᱷᱱᱟ, ᱢᱟᱹᱡᱷᱤ ᱵᱤᱴᱤ ᱫᱩᱞᱟᱹᱧ ᱢᱮ ᱵᱚᱛᱚᱞ ᱯᱟᱹᱣᱨᱟᱹ, ᱢᱟᱹᱡᱷᱤ ᱵᱤᱴᱤ ᱫᱩᱞᱟᱹᱧ ᱢᱮ ᱵᱚᱛᱚᱞ ᱯᱟᱹᱣᱨᱟᱹ᱾ ᱦᱚᱲ ᱫᱚᱠᱚ ᱧᱩᱭᱟ ᱫᱚ ᱴᱟᱝ ᱦᱟᱺᱰᱤ, ᱵᱚᱰᱚᱡ ᱦᱟᱺᱰᱤ, ᱤᱧ ᱫᱚ ᱧᱩᱭᱟ ᱫᱚ ᱵᱚᱛᱚᱞ ᱯᱟᱹᱣᱨᱟᱹ᱾ ᱤᱧ ᱫᱚ ᱧᱩᱭᱟ ᱫᱚ ᱵᱚᱛᱚᱞ ᱯᱟᱹᱣᱨᱟᱹ᱾